ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ᱾ ᱡᱚᱛᱚ ᱠᱚᱜᱮ ᱡᱚᱦᱟᱨ᱾ ᱛᱮᱦᱮᱧ ᱟᱨᱦᱚᱸ ᱢᱤᱫᱴᱮᱱ ᱵᱷᱤᱰᱤᱭᱳ ᱟᱱᱛᱮᱧ ᱦᱤᱡᱩᱜ ᱠᱟᱱ ᱛᱟᱵᱚᱱᱟ ᱱᱤᱭᱟᱹ ᱵᱮᱞᱟ ᱨᱮ᱾ ᱟᱨ ᱚᱱᱟ ᱫᱚ ᱱᱚᱣᱟ ᱠᱟᱱᱟ, ᱱᱤᱭᱟᱹ ᱠᱚ ᱩᱢᱫᱷᱩᱢ ᱫᱤᱱ ᱠᱚᱨᱮ ᱟᱵᱚ ᱵᱚᱱ ᱵᱟᱰᱟᱭ ᱠᱟᱱ ᱞᱮᱠᱟ ᱜᱚᱴᱟ ᱛᱚᱞ ᱦᱟᱴ ᱠᱚᱨᱮ ᱵᱟᱯᱞᱟ ᱵᱤᱦᱟᱹ ᱨᱮᱭᱟᱜ ᱟᱹᱰᱤ ᱟᱸᱴ ᱡᱳᱨ ᱡᱚᱵᱚᱨ ᱦᱩᱭ ᱠᱟᱱᱟ ᱟᱨ ᱟᱹᱰᱤ ᱨᱟᱹᱥᱠᱟᱹ ᱥᱮᱞᱮᱫ ᱛᱮ ᱯᱮᱲᱟ ᱯᱨᱚᱵᱷᱩ ᱦᱟᱱᱛᱮ ᱱᱟᱛᱮ ᱟᱵᱚ ᱫᱚᱵᱚᱱ ᱦᱤᱨᱤᱭᱮᱫ ᱠᱚᱣᱟ ᱟᱨ ᱵᱚᱱ ᱜᱚᱲᱚ ᱜᱚᱯᱚᱲᱚ ᱟᱠᱚ ᱠᱟᱱᱟ᱾ ᱚᱠᱚᱭ ᱫᱚ ᱡᱟᱦᱟᱱᱟᱜ ᱵᱟᱝ ᱡᱟᱦᱟᱱᱟᱜ ᱛᱮᱵᱚᱱ ᱜᱚᱲᱚ ᱟᱠᱚ ᱠᱟᱱᱟ᱾ ᱟᱫᱚ ᱱᱚᱣᱟ ᱜᱮ ᱵᱷᱤᱰᱤᱭᱳ ᱨᱩᱯ ᱨᱮ ᱵᱟᱰᱟᱭ ᱦᱚᱪᱚᱭ ᱨᱮᱭᱟᱜ ᱫᱚ ᱱᱚᱣᱟ ᱠᱟᱱᱟ, ᱥᱮ ᱚᱱᱟ ᱠᱟᱛᱷᱟ ᱦᱚᱸ ᱵᱟᱰᱟᱭ ᱡᱚᱝ ᱨᱮ ᱟᱹᱰᱤ ᱡᱟᱹᱨᱩᱲ ᱛᱟᱦᱮᱱ ᱠᱟᱱᱟ ᱵᱟᱯᱞᱟ ᱨᱮ ᱢᱤᱫ ᱦᱤᱥᱟᱹ, ᱟᱨ ᱚᱱᱟ ᱫᱚ ᱠᱟᱱᱟ, ᱢᱮᱛᱟᱜ ᱢᱮ, ᱜᱤᱰᱤ ᱪᱩᱢᱟᱹᱲᱟ᱾ ᱟᱨ ᱜᱤᱰᱤ ᱪᱩᱢᱟᱹᱲᱟ ᱮᱛᱚᱦᱚᱵ ᱨᱮ ᱜᱷᱟᱴᱱᱟ ᱪᱮᱫ ᱜᱷᱟᱴᱟᱣ ᱞᱮᱱ ᱤᱭᱟᱹᱛᱮ ᱜᱤᱰᱤ ᱪᱩᱢᱟᱹᱲᱟ ᱫᱚ ᱮᱛᱚᱦᱚᱵ ᱮᱱᱟ, ᱚᱱᱟ ᱟᱹᱰᱤ ᱚᱠᱚᱡ ᱵᱟᱝ ᱵᱟᱰᱟᱭ ᱛᱤᱭᱳᱜᱚᱜ, ᱵᱟᱝ ᱵᱟᱰᱟᱭ ᱤᱭᱟᱹᱛᱮ, ᱦᱮᱸ, ᱱᱚᱝᱠᱟ ᱜᱮ ᱦᱮᱡ ᱟᱹᱜᱩ ᱠᱟᱱᱟ, ᱚᱱᱟ ᱤᱭᱟᱹᱛᱮᱞᱮ ᱚᱱᱠᱟᱭᱮᱫᱟ᱾ ᱢᱮᱱᱠᱷᱟᱱ ᱵᱟᱝ, ᱡᱟᱹᱨᱩᱲ ᱢᱤᱫᱴᱮᱱ ᱜᱷᱟᱴᱱᱟ ᱜᱷᱟᱴᱟᱣ ᱞᱮᱱ ᱛᱟᱦᱮᱸ ᱠᱟᱱᱟ ᱮᱱᱟᱝ, ᱥᱮ ᱟᱨᱦᱚᱸ ᱞᱟᱦᱟ ᱠᱚᱨᱮᱧ ᱞᱟᱹᱭ ᱵᱟᱲᱟ ᱟᱹᱜᱩ ᱟᱠᱟᱫ ᱛᱟᱵᱚᱱ ᱞᱮᱠᱟ, ᱜᱷᱟᱴᱱᱟ ᱠᱚᱫᱚ ᱟᱨ ᱟᱫᱚᱢ ᱢᱟᱜ ᱜᱷᱟᱴᱱᱟ ᱠᱚᱫᱚ ᱟᱵᱚᱣᱟᱜ ᱱᱤᱡᱮᱨ ᱥᱚᱢᱩᱫᱟᱭ ᱠᱚᱨᱮ ᱜᱮ ᱦᱩᱭ ᱵᱟᱲᱟ ᱦᱮᱡ ᱟᱹᱜᱩ ᱠᱟᱱᱟ, ᱚᱠᱟ ᱫᱚ ᱮᱴᱟᱜ ᱠᱚ ᱦᱚᱲ ᱦᱚᱛᱮᱛᱮ ᱜᱷᱟᱴᱱᱟ ᱠᱚ ᱟᱹᱜᱩ ᱟᱫᱮᱨ ᱟᱠᱟᱫ ᱵᱚᱱᱟ᱾ ᱟᱫᱚ ᱮᱱ ᱨᱮᱦᱚᱸ ᱱᱚᱣᱟ ᱠᱚ ᱠᱟᱛᱷᱟ ᱡᱟᱦᱟᱸ ᱥᱮᱫ ᱠᱷᱚᱱ ᱜᱮ ᱦᱩᱭᱮᱱ, ᱮᱱ ᱨᱮᱦᱚᱸ ᱵᱟᱰᱟᱭ ᱠᱟᱜ ᱢᱟ ᱟᱹᱰᱤ ᱡᱟᱹᱨᱩᱲ ᱠᱟᱱ᱾ ᱛᱚᱵᱮ ᱱᱚᱣᱟ ᱞᱮᱠᱟᱛᱮ ᱜᱤᱰᱤ ᱪᱩᱢᱟᱹᱲᱟ ᱫᱚ ᱮᱦᱚᱵ ᱞᱮᱱ ᱛᱟᱦᱮᱸ ᱠᱟᱱᱟ, ᱥᱮ ᱱᱚᱣᱟ ᱞᱮᱠᱟ ᱚᱱᱟ ᱜᱷᱟᱴᱱᱟ ᱫᱚ ᱜᱷᱟᱴᱟᱣ ᱞᱮᱱ ᱛᱟᱦᱮᱸᱱᱟ᱾ ᱟᱡᱜᱟᱲ ᱵᱤᱨ ᱥᱩᱨ ᱨᱮ ᱢᱤᱫᱴᱮᱱ ᱟᱹᱛᱩ ᱛᱟᱦᱮᱸ ᱠᱟᱱᱟ, ᱟᱨ ᱚᱸᱰᱮ ᱫᱚ ᱢᱮᱛᱟᱜ ᱢᱮ ᱛᱷᱚᱲᱟ ᱜᱟᱱ ᱦᱚᱲ ᱜᱮ ᱚᱱᱟ ᱟᱹᱛᱩ ᱠᱚ ᱵᱮᱱᱟᱣ ᱠᱟᱜ ᱛᱟᱦᱮᱱᱟ, ᱠᱩᱢᱵᱟᱹ ᱠᱩᱲᱤᱭᱟᱹ, ᱟᱹᱰᱤ ᱥᱟᱸᱜᱮ ᱦᱚᱲ ᱫᱚ ᱵᱟᱠᱚ ᱛᱟᱦᱮᱸ ᱠᱟᱱᱟ᱾ ᱟᱫᱚ ᱡᱟᱣᱜᱮ ᱛᱟᱹᱨᱩᱵ ᱫᱚ ᱚᱱᱟ ᱟᱹᱛᱩ ᱨᱮᱱ ᱜᱟᱹᱭ ᱰᱟᱝᱨᱟᱭ ᱡᱚᱢ ᱠᱚᱣᱟ᱾ ᱟᱨ ᱚᱱᱠᱟ ᱞᱮᱠᱟᱛᱮ ᱦᱚᱲ ᱠᱚᱫᱚ ᱠᱚ ᱟᱢᱥᱟ ᱞᱟᱲᱟᱣ ᱪᱟᱵᱟᱭᱮᱱᱟ ᱟᱨ ᱠᱚ ᱦᱩᱫᱤᱥ ᱵᱤᱪᱟᱹᱨ ᱵᱟᱲᱟᱭᱮᱫᱟ, ᱛᱤᱱᱟᱹᱜ ᱵᱟᱝ ᱮᱢ ᱡᱩᱲᱟᱹᱣ ᱡᱚᱝ, ᱟᱨ ᱮᱠᱟᱞᱛᱮ ᱟᱹᱭᱩᱵ ᱞᱮᱱᱠᱷᱟᱱ ᱜᱮ ᱛᱟᱨᱟᱥᱟ ᱛᱟᱹᱨᱩᱵ ᱥᱮ ᱛᱟᱨᱟᱥᱟ ᱠᱚ ᱠᱩᱞ ᱵᱟᱱᱟ᱾ ᱛᱚᱵᱮ ᱱᱚᱝᱠᱟ ᱞᱮᱠᱟ ᱟᱹᱰᱤ ᱪᱤᱱᱛᱟᱹ ᱯᱷᱤᱠᱤᱨ ᱛᱟᱦᱮᱸ ᱠᱟᱱᱟ᱾ ᱟᱫᱚ ᱢᱤᱫᱴᱮᱱ ᱛᱟᱹᱨᱩᱵ ᱚᱸᱰᱮ ᱮᱠᱟᱞ ᱛᱷᱟᱢ ᱜᱟᱹᱰᱤ ᱠᱟᱱ ᱛᱟᱦᱮᱸ ᱠᱟᱱᱟᱭ ᱟᱨ ᱚᱱᱟ ᱟᱰᱮ ᱯᱟᱥᱮ ᱨᱮᱱ ᱜᱟᱹᱭ ᱠᱚᱦᱚᱸ ᱮᱠᱟᱞ ᱟᱹᱰᱤ ᱟᱸᱴᱮ ᱥᱤᱵᱟᱹᱲᱮᱫ ᱠᱚ ᱛᱟᱦᱮᱸ ᱠᱟᱱᱟ ᱥᱮ ᱡᱚᱢᱮᱫ ᱠᱚ ᱛᱟᱦᱮᱸ ᱠᱟᱱ ᱤᱭᱟᱹᱛᱮ ᱦᱚᱲ ᱠᱚᱫᱚ ᱟᱹᱰᱤ ᱟᱸᱴ ᱠᱚ ᱢᱤᱫ ᱠᱚ ᱠᱷᱟᱭ ᱠᱷᱟᱵᱽᱨᱚᱜ ᱠᱟᱱ ᱛᱟᱦᱮᱸᱱᱟ᱾ ᱟᱫᱚ ᱠᱚ ᱦᱩᱫᱤᱥ ᱵᱤᱪᱟᱹᱨ ᱠᱮᱫᱟ ᱢᱤᱫ ᱫᱚᱢ, ᱱᱚᱝᱠᱟᱭᱟᱵᱚᱱ, ᱢᱟ ᱫᱮᱞᱟ ᱠᱩᱞᱦᱤ ᱫᱩᱲᱩᱵ ᱦᱚᱦᱚᱭ ᱛᱟᱵᱚᱱ ᱯᱮ᱾ ᱟᱨ ᱠᱩᱞᱦᱤ ᱠᱚ ᱫᱩᱲᱩᱵ ᱮᱱᱟ ᱟᱨ ᱠᱚ ᱜᱟᱞᱢᱟᱨᱟᱣ ᱠᱮᱫᱟ ᱡᱮ ᱪᱮᱠᱟ ᱞᱮᱠᱟᱛᱮ ᱩᱱᱤ ᱛᱟᱹᱨᱩᱵ ᱵᱚᱱ ᱜᱚᱡᱮᱭᱟ᱾ ᱟᱫᱚ ᱠᱚ ᱜᱚᱴᱟ ᱩᱨᱤ ᱠᱮᱫᱟ, ᱫᱮᱞᱟ ᱵᱚᱱ ᱪᱟᱞᱟᱜᱼᱟ ᱵᱤᱨ ᱥᱮᱸᱫᱽᱨᱟ ᱟᱨ ᱵᱚᱱ ᱜᱚᱡᱮᱭᱟ᱾ ᱟᱫᱚ ᱥᱟᱹᱨᱤ ᱠᱚ ᱪᱟᱞᱟᱣ ᱮᱱᱟ᱾ ᱟᱫᱚ ᱠᱟᱛᱷᱟᱭ ᱠᱚ ᱜᱷᱮᱨᱟᱣ ᱮᱥᱮᱫ ᱠᱮᱫᱮᱭᱟ ᱵᱮᱲᱦᱟᱭ ᱛᱮ᱾ ᱟᱨ ᱩᱱᱤ ᱛᱟᱹᱨᱩᱵ ᱫᱚ ᱢᱤᱫᱴᱮᱱ ᱦᱚᱲ, ᱢᱮᱛᱟᱜ ᱢᱮ, ᱱᱩᱭ ᱦᱚᱲ ᱫᱚ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱ ᱛᱟᱭᱟ ᱟᱨ ᱟᱡ ᱵᱟᱹᱦᱩ ᱫᱚ ᱵᱟᱭ ᱛᱟᱦᱮᱸ ᱠᱟᱱᱟ, ᱨᱟᱺᱰᱤ ᱦᱚᱲᱮ ᱛᱟᱦᱮᱸ ᱠᱟᱱᱟ᱾ ᱟᱨ ᱩᱱᱤ ᱠᱚᱲᱟ ᱜᱤᱫᱽᱨᱟᱹᱭ ᱛᱟᱦᱮᱸ ᱠᱟᱱ ᱛᱟᱭ ᱛᱮ ᱮᱥᱠᱟᱨ ᱟᱹᱠᱤᱱ, ᱢᱮᱛᱟᱜ ᱢᱮ, ᱟᱯᱟᱦᱚᱱ ᱠᱤᱱ ᱛᱟᱦᱮᱱᱟ᱾ ᱟᱫᱚ ᱡᱟᱭᱦᱳᱠ, ᱱᱚᱝᱠᱟ ᱜᱷᱚᱴᱱᱟ ᱜᱷᱟᱴᱟᱣ ᱮᱱᱟ, ᱧᱮᱞ ᱢᱮᱥᱮ ᱩᱱᱤ ᱜᱤᱫᱽᱨᱟᱹ ᱨᱮᱱ ᱟᱯᱟᱛ ᱛᱮ ᱥᱟᱢᱟᱝ ᱨᱮᱜᱮ ᱯᱟᱲᱟᱣ ᱦᱩᱭᱱᱟ᱾ ᱟᱨ ᱚᱱᱟ ᱯᱟᱲᱟᱣ ᱮᱱ ᱠᱷᱟᱱ ᱜᱮ ᱩᱱᱤ ᱜᱤᱫᱽᱨᱟᱹ ᱨᱮᱱ ᱟᱯᱟᱛ ᱛᱮ ᱩᱱᱤ ᱛᱟᱹᱨᱩᱵ ᱮ ᱛᱩᱧ ᱠᱮᱫᱮ ᱜᱮᱭᱟ, ᱢᱮᱱᱠᱷᱟᱱ ᱵᱚᱦᱚᱜ ᱮ ᱛᱟᱹᱦᱩᱲ ᱦᱚᱪᱚᱭᱮᱱ ᱜᱮᱭᱟ ᱵᱮᱪᱟᱨᱟ ᱱᱩᱭ ᱢᱤᱫᱴᱮᱱ ᱜᱤᱫᱽᱨᱟᱹ ᱨᱮᱱ ᱟᱯᱟᱛ ᱫᱚ᱾ ᱟᱨ ᱚᱱᱮ ᱚᱱᱠᱟ ᱞᱮᱠᱟᱛᱮ ᱩᱱᱤ ᱜᱤᱫᱽᱨᱟᱹ ᱨᱮᱱ ᱟᱯᱟᱛ ᱫᱚᱭ ᱜᱚᱡ ᱮᱱᱟ ᱵᱮᱪᱟᱨᱟ᱾ ᱜᱚᱡ ᱮᱱ ᱠᱷᱟᱱ ᱦᱮᱡ ᱱᱟᱠᱚ, ᱩᱱᱤ ᱛᱟᱹᱨᱩᱵ ᱞᱟᱹᱜᱟᱹᱭ ᱛᱮᱜᱮ ᱠᱚ ᱦᱮᱡ ᱮᱱᱟ᱾ ᱟᱨ ᱛᱟᱭᱱᱚᱢ ᱛᱮ ᱟᱨ ᱩᱱᱤ ᱜᱤᱫᱽᱨᱟᱹ ᱫᱚ ᱨᱟᱜ ᱟᱠᱚ ᱠᱟᱱᱟ, ᱢᱮᱛᱟ ᱠᱚ ᱠᱟᱱᱟᱭ, "ᱱᱚᱜᱼᱚᱭ ᱵᱟᱹᱵᱩᱧ ᱦᱚᱛᱤᱧ ᱵᱟᱝ, ᱮᱸᱜᱟᱧ ᱦᱚᱛᱤᱧ ᱵᱟᱝ, ᱟᱫᱚ ᱤᱧ ᱪᱮᱫ ᱤᱧ ᱪᱮᱠᱟ ᱞᱮᱠᱟᱛᱮ ᱤᱧ ᱫᱚᱧ ᱟᱨ ᱱᱤᱛᱚᱜ ᱫᱚ ᱡᱤᱭᱚᱱᱤᱧ ᱠᱷᱟᱸᱰᱟᱣ ᱫᱟᱲᱮᱭᱟᱜᱼᱟ, ᱟᱨ ᱚᱠᱚᱭ ᱵᱟᱝ ᱟᱯᱟᱥᱩᱞᱤᱧᱟ, ᱟᱨ ᱚᱠᱚᱭ ᱵᱟᱝ ᱵᱤᱦᱟᱹ ᱫᱟᱱ ᱥᱮ ᱵᱤᱦᱟᱹ ᱵᱟᱯᱞᱟ ᱮᱢᱟᱣᱟᱹᱧᱟ?" ᱩᱱᱨᱮ ᱟᱛᱳ ᱨᱮᱱ ᱢᱮᱛᱟᱜ ᱢᱮ ᱛᱤᱱᱟᱹᱜ ᱠᱚ ᱛᱟᱦᱮᱸ ᱠᱟᱱ ᱯᱩᱨᱩᱫᱷᱩᱞ ᱠᱚ ᱥᱮ ᱵᱚᱦᱚᱜ ᱟᱱ ᱦᱚᱲ ᱠᱚ ᱱᱚᱣᱟ ᱠᱚ ᱜᱟᱞᱢᱟᱨᱟᱣ ᱠᱟᱫᱟ ᱡᱮ ᱮᱱ ᱠᱟᱛᱷᱟᱭ ᱱᱩᱭ ᱜᱤᱫᱽᱨᱟᱹ ᱡᱟᱦᱟᱸ ᱛᱤᱥ ᱵᱟᱝ ᱵᱟᱯᱞᱟ ᱦᱩᱭᱩᱜ ᱥᱮ ᱵᱚᱱ ᱵᱟᱯᱞᱟᱭᱮᱭᱟ, ᱟᱵᱚ ᱥᱚᱢᱟᱡᱽ ᱨᱮᱱ ᱡᱚᱛᱚ ᱦᱚᱲ ᱢᱤᱞᱟᱹᱣ ᱠᱟᱛᱮ ᱵᱚᱱ ᱵᱟᱯᱞᱟᱭᱮᱭᱟ᱾ ᱡᱚ ᱱᱚᱣᱟ ᱨᱮ ᱡᱟᱹᱨᱩᱲᱚᱜᱼᱟ, ᱚᱱᱟ ᱟᱵᱚ ᱡᱚᱛᱚ ᱦᱚᱲ ᱛᱮᱵᱚᱱ ᱠᱩᱞᱟᱹᱣᱟ᱾ ᱟᱫᱚ ᱚᱱᱮ ᱩᱱᱨᱮ ᱮᱱᱛᱮᱫ ᱵᱚᱱ ᱵᱟᱰᱟᱭ ᱜᱮᱭᱟ, ᱮᱸᱜᱟᱛ ᱫᱩᱞᱟᱹᱲ ᱥᱚᱫᱚᱨ ᱞᱟᱹᱜᱤᱫ ᱚᱠᱚᱭ ᱦᱚᱸ ᱵᱟᱠᱚ ᱛᱟᱦᱮᱸ ᱠᱟᱱᱛᱮ ᱟᱛᱳ ᱨᱮᱱ ᱵᱚᱭᱦᱟ ᱵᱚᱦᱤᱱ ᱠᱚᱜᱮ ᱭᱟ ᱟᱛᱳ ᱨᱮᱱ ᱞᱮᱠᱷᱟ ᱡᱚᱠᱷᱟ ᱠᱚᱜᱮ, ᱟᱨ ᱩᱱᱠᱩ ᱫᱚ ᱢᱮᱛᱟᱜ ᱢᱮ ᱮᱸᱜᱟᱛ ᱫᱩᱞᱟᱹᱲ ᱠᱚ ᱮᱢᱟᱣᱟᱫᱮᱭᱟ᱾ ᱟᱨ ᱩᱱᱨᱮ ᱡᱚᱜᱮ ᱟᱠᱚ ᱴᱷᱮᱱ ᱫᱟᱱ ᱯᱩᱱ ᱛᱟᱦᱮᱸ ᱠᱟᱱᱟ, ᱟᱨ ᱚᱱᱟ ᱜᱮ ᱠᱚ ᱜᱤᱰᱤ ᱡᱟᱨᱣᱟ ᱠᱮᱫᱟ᱾ ᱟᱫᱚ ᱚᱱᱟ ᱜᱮ ᱜᱤᱰᱤ ᱪᱩᱢᱟᱹᱲᱟ ᱠᱚ ᱢᱮᱛᱟᱣᱟᱫᱟ ᱟᱨ ᱥᱮᱠᱚ ᱢᱮᱱ ᱟᱹᱜᱩ ᱟᱠᱟᱣᱟᱫᱟ᱾ ᱚᱱᱟ ᱜᱷᱚᱴᱱᱟ ᱜᱷᱟᱴᱟᱣ ᱞᱮᱱ ᱤᱭᱟᱹ ᱛᱮᱜᱮ ᱩᱱᱤ ᱜᱤᱫᱽᱨᱟᱹ ᱵᱟᱯᱞᱟᱭᱮ ᱞᱟᱹᱜᱤᱫ ᱛᱮᱠᱚ ᱛᱤᱱᱨᱮ ᱩᱱᱤ ᱠᱚ ᱜᱤᱫᱽᱨᱟᱹ ᱠᱚ ᱫᱩᱲᱩᱵ ᱠᱮᱫᱮᱭᱟ ᱟᱨ ᱡᱚᱛᱚ ᱠᱚᱛᱮ ᱟᱨ ᱩᱱᱤ ᱠᱚ ᱢᱟᱱᱚᱛ ᱠᱮᱫᱮᱭᱟ, ᱪᱩᱢᱟᱹᱲᱟ ᱠᱮᱫᱮᱭᱟ, ᱟᱨ ᱡᱚᱜᱮ ᱢᱤᱫ ᱵᱟᱨ ᱴᱟᱠᱟ ᱫᱟᱱ ᱥᱮ ᱮᱢᱟᱱ ᱛᱮᱱᱟᱜ ᱫᱟᱱ ᱯᱩᱱ ᱩᱱᱤ ᱥᱟᱢᱟᱝ ᱨᱮᱠᱚ ᱫᱚᱦᱚ ᱠᱮᱫᱟ, ᱮᱢᱟᱣᱟᱫᱮᱭᱟ᱾ ᱟᱨ ᱚᱱᱟ ᱞᱮᱠᱟᱛᱮ ᱩᱱᱤ ᱫᱚ ᱮᱸᱜᱟᱛ ᱫᱩᱞᱟᱹᱲᱮ ᱧᱟᱢ ᱠᱮᱫᱟ᱾ ᱟᱨ ᱚᱱᱟ ᱞᱮᱠᱟᱛᱮ ᱚᱠᱟ ᱠᱚ ᱜᱚᱜ ᱞᱮᱫ ᱥᱮ ᱠᱚ ᱚᱠᱟ ᱠᱚ ᱢᱮᱱ ᱞᱮᱫ ᱡᱮ ᱱᱩᱭ ᱜᱤᱫᱽᱨᱟᱹ ᱨᱮᱭᱟᱜ ᱡᱤᱢᱢᱟᱹᱫᱟᱨᱤ ᱟᱵᱚ ᱵᱚᱱ ᱜᱚᱜᱟ, ᱟᱫᱚ ᱠᱚ ᱯᱩᱨᱟᱹᱣ ᱞᱮᱫ ᱛᱟᱦᱮᱸ ᱠᱟᱱᱟ᱾ ᱟᱫᱚ ᱚᱱᱟ ᱞᱮᱠᱟ ᱛᱮᱜᱮ ᱢᱤᱫᱴᱮᱱ ᱟᱹᱰᱤ ᱜᱚᱱᱚᱝᱟᱱ ᱦᱤᱥᱟᱹ ᱛᱟᱦᱮᱸᱭᱮᱱᱟ ᱥᱚᱢᱟᱡᱽ ᱨᱮ, ᱡᱮ ᱮᱱ ᱠᱟᱛᱷᱟᱭ ᱱᱚᱣᱟ ᱢᱤᱫᱴᱮᱱ ᱜᱚᱲᱚ ᱡᱚᱝ ᱨᱮᱭᱟᱜ ᱢᱤᱫᱴᱮᱱ ᱦᱤᱥᱟᱹ ᱛᱟᱦᱮᱸᱭᱮᱱᱟ ᱜᱤᱰᱤ ᱪᱩᱢᱟᱹᱲᱟ ᱢᱟᱫᱽᱫᱷᱚᱢ ᱛᱮ᱾ ᱡᱚᱜᱮ ᱵᱟᱨ ᱯᱮ ᱴᱟᱠᱟ ᱛᱮ, ᱛᱷᱟᱹᱨᱤ ᱵᱟᱹᱴᱤ ᱛᱮ ᱟᱨ ᱮᱢᱟᱱ ᱛᱮᱱᱟᱜ ᱛᱮ ᱟᱵᱚ ᱵᱚᱱ ᱜᱚᱲᱚ ᱫᱟᱲᱮᱭᱟᱠᱚ ᱠᱟᱱᱟ᱾ ᱟᱫᱚ ᱜᱚᱲᱚ ᱨᱮᱭᱟᱜ ᱨᱩᱯ ᱫᱚ ᱩᱱ ᱨᱮᱜᱮ ᱮᱦᱚᱵ ᱞᱮᱱ ᱛᱟᱦᱮᱸ ᱠᱟᱱᱟ᱾ ᱟᱫᱚ ᱚᱱᱟ ᱞᱮᱠᱟ ᱛᱮᱜᱮ ᱛᱮᱦᱮᱧ ᱦᱚᱸ ᱜᱤᱰᱤ ᱪᱩᱢᱟᱹᱲᱟ ᱢᱮᱱᱛᱮ ᱜᱮ ᱵᱚᱱ ᱢᱮᱛᱟ ᱠᱚᱣᱟ᱾ ᱛᱮ ᱜᱤᱰᱤ ᱡᱟᱨᱣᱟ, ᱜᱤᱰᱤ ᱡᱟᱨᱣᱟ ᱥᱮ ᱜᱤᱰᱤ ᱪᱩᱢᱟᱹᱲᱟ ᱢᱟᱱᱚᱛ ᱵᱚᱱ ᱢᱮᱱ ᱫᱟᱲᱮᱭᱟᱜ ᱠᱟᱱᱟ, ᱵᱟᱸᱫᱟᱯᱚᱱ ᱟᱨ ᱟᱭᱢᱟ ᱠᱟᱛᱷᱟ, ᱱᱚᱣᱟ ᱠᱟᱛᱷᱟ ᱵᱚᱱ ᱢᱮᱱ ᱫᱟᱲᱮᱭᱟᱜ ᱠᱟᱱᱟ᱾ ᱟᱫᱚ ᱡᱟᱭᱦᱳᱠ, ᱛᱚᱵᱮ ᱟᱵᱚ ᱯᱟᱥᱮᱡ ᱱᱟᱣᱟᱱᱟᱜ ᱪᱮᱫᱟᱜ ᱡᱟᱹᱨᱩᱲ ᱵᱚᱱ ᱧᱟᱢ ᱠᱮᱫ ᱜᱮᱭᱟ ᱱᱚᱣᱟ ᱦᱚᱛᱮ ᱛᱮ᱾ ᱟᱫᱚ ᱚᱱᱟ ᱤᱭᱟᱹᱛᱮ ᱫᱟᱭᱟ ᱠᱟᱛᱮ ᱟᱨᱦᱚᱸ ᱢᱤᱫ ᱫᱚᱢ ᱱᱮᱦᱚᱨ ᱱᱮᱦᱚᱨ ᱛᱟᱦᱮᱱ ᱠᱟᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱥᱮᱭᱟᱨ ᱟᱞᱚᱯᱮ ᱦᱤᱲᱤᱧ ᱛᱟᱵᱚᱱᱟ᱾